ᱠᱟᱫᱟ ᱢᱮᱱᱛᱮ ᱱᱤᱛ ᱦᱟᱹᱵᱤᱡ ᱛᱮ ᱵᱟᱰᱟᱭ ᱠᱟᱱᱟ᱾ ᱦᱮᱸ, ᱟᱪᱪᱷᱟ, ᱢᱤᱫᱴᱮᱱ ᱠᱟᱛᱷᱟ ᱱᱚᱰᱮ ᱯᱩᱥᱴᱟᱹᱣ ᱵᱟᱝ ᱵᱟᱰᱟᱭ ᱠᱟᱱᱟ, ᱮᱦᱚᱵ ᱫᱚ ᱚᱠᱟ ᱠᱷᱚᱱ ᱮᱦᱚᱵ ᱞᱮᱱᱟ, ᱪᱮᱫ ᱞᱮᱠᱟᱛᱮ ᱮᱦᱚᱵ ᱞᱮᱱᱟ, ᱚᱱᱟᱢ ᱞᱟᱹᱭ ᱫᱟᱲᱮᱭᱟᱜᱼᱟ? ᱦᱚᱞᱟ ᱧᱤᱫᱟᱹ ᱡᱟᱦᱟᱸ ᱤᱧᱟᱹᱜ ᱵᱟᱲᱟᱭ ᱞᱮᱠᱟ ᱫᱚ ᱱᱚᱝᱠᱟ ᱛᱟᱦᱮᱸ ᱠᱟᱱᱟ, ᱡᱟᱦᱟᱸ ᱫᱚ ᱧᱩᱦᱩᱢ ᱛᱤᱱᱟᱹᱜ ᱜᱟᱱ ᱥᱚᱢᱚᱭ ᱪᱚᱝ ᱛᱟᱦᱮᱸ ᱠᱟᱱᱟ ᱱᱟᱦᱟᱜ, ᱢᱟᱱᱮ 7-8 ᱵᱟᱡᱟ ᱜᱟᱱ ᱚᱠᱛᱚ ᱨᱮᱭᱟᱜ ᱜᱷᱚᱴᱚᱱᱟ ᱠᱟᱱᱟ᱾ ᱟᱨ ᱚᱱᱠᱟ ᱞᱮᱠᱟᱛᱮ ᱥᱠᱚᱨᱯᱤᱭᱳ ᱛᱮ ᱯᱩᱱ ᱦᱚᱲ ᱵᱟᱰᱟᱭ ᱠᱟᱱᱟ ᱡᱮ ᱪᱟᱞᱟᱜ ᱠᱟᱱ ᱛᱟᱦᱮᱱᱟᱠᱚ ᱚᱠᱟ ᱥᱮᱫ ᱵᱟᱝ ᱢᱮᱪᱚᱜ᱾ ᱟᱫᱚ ᱩᱱᱠᱩ ᱦᱚᱲ ᱫᱚ ᱚᱠᱟ ᱞᱮᱠᱟ ᱛᱮᱪᱚᱝ ᱠᱚ ᱥᱚᱱᱫᱮᱦᱚ ᱠᱮᱫᱟ, ᱜᱟᱹᱭ ᱠᱩᱢᱵᱽᱲᱩ ᱞᱮᱠᱟ ᱠᱚ ᱥᱚᱱᱫᱮᱦᱚ ᱠᱮᱫ ᱛᱮ ᱩᱱᱠᱩ ᱫᱚᱠᱚ ᱢᱟᱱᱮ ᱠᱚ ᱥᱟᱵ ᱠᱚ ᱪᱮᱥᱴᱟ ᱞᱮᱫᱟ᱾ ᱢᱮᱱᱠᱷᱟᱱ ᱫᱩᱨᱵᱷᱟᱜᱽᱜᱚ ᱨᱮᱭᱟᱜ ᱠᱟᱛᱷᱟ ᱠᱟᱱᱟ, ᱵᱟᱨ ᱦᱚᱲ ᱠᱤᱱ ᱴᱷᱚᱠᱚᱨ ᱦᱚᱪᱚᱭᱮᱱ ᱛᱮ ᱩᱱᱠᱩ ᱫᱚᱠᱚ ᱵᱩᱡᱷᱟᱹᱣ ᱠᱮᱫᱟ ᱱᱩᱠᱩ ᱫᱚ ᱯᱟᱥᱮᱡ ᱜᱟᱹᱭ ᱠᱩᱢᱵᱽᱲᱩ ᱠᱟᱱ ᱜᱮᱭᱟ ᱠᱚ, ᱠᱟᱨᱚᱱ ᱞᱟᱦᱟ ᱫᱤᱱ ᱠᱚᱨᱮ ᱦᱚᱸ ᱱᱚᱝᱠᱟᱱᱟᱜ ᱜᱷᱚᱴᱚᱱᱟ ᱩᱱᱠᱩ ᱜᱳᱣᱨᱤᱱᱚᱜᱚᱨ ᱨᱮ ᱦᱩᱭ ᱞᱮᱱᱟ ᱤᱧᱟᱹᱜ ᱵᱟᱲᱟᱭ ᱞᱮᱠᱟᱨᱮ᱾ ᱟᱨ ᱚᱱᱠᱟ ᱞᱮᱠᱟᱛᱮ ᱩᱱᱠᱤᱱ ᱠᱚ ᱴᱷᱚᱠᱚᱨ ᱠᱮᱫ ᱠᱤᱱ ᱠᱷᱟᱡ ᱩᱱᱠᱤᱱ ᱠᱤᱱ ᱜᱚᱢᱵᱷᱤᱨ ᱨᱩᱯ ᱛᱮᱠᱤᱱ ᱜᱷᱟᱭᱚᱞ ᱮᱱᱟ᱾ ᱟᱨ ᱤᱱᱟᱹ ᱛᱟᱭᱱᱚᱢ ᱠᱷᱟᱡ ᱜᱮ ᱩᱱᱠᱩ ᱫᱚᱠᱚ ᱨᱟᱹᱜᱤᱭᱮᱱ ᱛᱮ ᱩᱱᱠᱩ ᱪᱮᱛᱟᱱ ᱨᱮ ᱦᱟᱢᱞᱟ ᱠᱚ ᱮᱦᱚᱵ ᱠᱮᱫᱟ᱾ ᱟᱪᱪᱷᱟ, ᱢᱟᱲᱟᱝ ᱫᱚ ᱩᱱᱠᱩ ᱥᱟᱥᱟᱵ ᱡᱟᱦᱟᱸᱭ ᱠᱚ ᱡᱷᱩᱠᱩᱜ ᱠᱟᱱ ᱛᱟᱦᱮᱸᱱ, ᱩᱱᱠᱩ ᱠᱚ ᱴᱷᱚᱠᱚᱨ ᱦᱚᱪᱚᱭᱮᱱᱟ? ᱦᱳᱭ, ᱢᱟᱲᱟᱝ ᱫᱚ ᱩᱱᱠᱩ ᱠᱚ ᱴᱷᱚᱠᱚᱨ ᱦᱚᱪᱚ ᱠᱟᱱᱟ᱾ ᱚ, ᱛᱟᱨ ᱢᱟᱱᱮ ᱩᱱᱠᱩ ᱫᱚ ᱪᱮᱫ ᱦᱟᱹᱠᱤ ᱦᱚᱸᱠᱚ ᱜᱟᱸᱰᱮ ᱞᱮᱱᱟ ᱥᱮ ᱪᱮᱫ ᱞᱮᱠᱟᱛᱮ? ᱵᱩᱡᱷᱟᱹᱜ ᱠᱟᱱᱟ ᱚᱱᱠᱟ ᱜᱮ᱾ ᱟᱫᱚ ᱩᱱᱠᱤᱱ ᱠᱤᱱ ᱡᱚᱠᱷᱚᱢ ᱮᱱᱟ ᱪᱮᱫ ᱞᱮᱠᱟ, ᱥᱮᱠᱮᱱᱰ ᱥᱯᱚᱴ ᱰᱮᱰ ᱮᱱᱟ ᱩᱱᱠᱤᱱ ᱫᱚ? ᱩᱱᱠᱤᱱ ᱫᱚ ᱵᱟᱹᱠᱤᱱ ᱜᱚᱡ ᱠᱟᱱ ᱛᱟᱦᱮᱱᱟ, ᱢᱮᱱᱠᱷᱟᱱ ᱠᱤᱪᱷᱩ ᱜᱷᱟᱹᱲᱤᱡ ᱞᱟᱦᱟ ᱜᱮ ᱵᱟᱲᱟᱭᱮᱱᱟ ᱥᱩᱱᱤᱞ ᱢᱩᱨᱢᱩᱣᱟᱱ ᱧᱩᱛᱩᱢ ᱦᱚᱲ ᱫᱚᱭ ᱦᱟᱱᱟ ᱯᱩᱨᱤᱭᱮᱱᱟ ᱟᱨ ᱪᱮᱫ᱾ ᱟᱪᱪᱷᱟ, ᱟᱨ ᱢᱤᱫ ᱦᱚᱲ? ᱩᱱᱤ ᱫᱚ ᱱᱟᱦᱟᱜ ᱢᱟᱱᱮ ᱪᱤᱠᱤᱛᱥᱟ ᱚᱵᱚᱥᱛᱷᱟ ᱨᱮ ᱢᱮᱱᱟᱭᱟ᱾ ᱟᱪᱪᱷᱟ, ᱤᱱᱟᱹ ᱛᱟᱭᱚᱢ ᱪᱮᱫ ᱦᱩᱭᱱᱟ? ᱤᱱᱟᱹ ᱛᱟᱭᱚᱢ ᱫᱚ ᱱᱚᱝᱠᱟ ᱠᱟᱱᱟ, ᱱᱤᱛ ᱦᱟᱹᱵᱤᱡ ᱛᱮ 18 ᱡᱚᱱ ᱮᱨᱮᱥᱴ ᱠᱟᱜ ᱠᱚᱣᱟ ᱠᱚ, ᱵᱟᱰᱟᱭ ᱠᱟᱱᱟ, ᱡᱟᱦᱟᱸ ᱫᱚ ᱜᱳᱣᱨᱤᱱᱚᱜᱚᱨ ᱠᱷᱚᱡ᱾ ᱦᱮᱸ, ᱚᱸᱰᱮ ᱢᱤᱫᱴᱮᱱ ᱦᱩᱭᱱᱟ, ᱡᱮᱞᱮᱠᱟ ᱩᱱᱠᱩ ᱫᱚ ᱚᱱᱟ ᱥᱠᱚᱨᱯᱤᱭᱳ ᱡᱟᱦᱟᱸ ᱩᱱᱠᱩ ᱠᱚ ᱰᱟᱣᱩᱴ ᱠᱮᱫᱟ ᱡᱮ ᱰᱟᱝᱨᱟ ᱠᱩᱢᱵᱽᱲᱩ ᱵᱟᱞᱟ ᱠᱟᱱᱟ ᱠᱚ, ᱚᱱᱟᱛᱮ ᱩᱱᱠᱩ ᱥᱟᱵ ᱠᱚ ᱜᱚᱴᱟᱭᱮᱫ ᱠᱟᱱ ᱛᱟᱦᱮᱱᱟ, ᱢᱮᱱᱠᱷᱟᱱ ᱩᱱ ᱥᱚᱢᱚᱭ ᱩᱱᱠᱩ ᱠᱚ ᱴᱷᱚᱠᱚᱨ ᱡᱚᱥ ᱦᱚᱪᱚᱭᱮᱱᱟ ᱵᱟᱨ ᱦᱚᱲ, ᱵᱟᱝ? ᱦᱳᱭ, ᱦᱳᱭ, ᱢᱮᱱᱠᱷᱟᱱ ᱴᱷᱚᱠᱚᱨ ᱡᱚᱥ ᱦᱚᱪᱚᱭᱮᱱᱟ ᱠᱚ᱾ ᱟᱨ ᱴᱷᱚᱠᱚᱨ ᱡᱚᱥ ᱦᱚᱪᱚᱭᱮᱱ ᱠᱷᱟᱱ ᱩᱱᱤ ᱟᱨᱦᱚᱸ ᱡᱮ ᱚᱠᱚᱭ ᱜᱟᱹᱰᱤ ᱵᱟᱞᱟ, ᱥᱠᱚᱨᱯᱤᱭᱳ ᱵᱟᱞᱟ, ᱩᱱᱤ ᱫᱚ ᱠᱚ ᱥᱟᱵ ᱠᱮᱫᱮᱭᱟ ᱪᱮᱫ ᱞᱮᱠᱟᱛᱮ? ᱥᱮ ᱪᱮᱫ ᱞᱮᱠᱟᱛᱮ ᱚᱱᱟ ᱜᱟᱹᱰᱤ ᱠᱚ ᱟᱴᱠᱟᱣ? ᱩᱱᱠᱩᱣᱟᱜ ᱜᱟᱹᱰᱤ ᱫᱚ ᱟᱴᱠᱟᱣ ᱮᱱᱟ, ᱢᱟᱱᱮ ᱫᱚ ᱢᱤᱫ ᱥᱟᱭᱤᱰ ᱮᱱᱟ, ᱟᱨ ᱪᱮᱫ, ᱡᱚᱠᱷᱚᱱ ᱜᱮ ᱴᱷᱚᱠᱚᱨ ᱦᱚᱪᱚᱭᱮᱱᱟ ᱵᱟᱝ, ᱛᱚᱵᱮ ᱠᱷᱟᱡ ᱫᱚ ᱚᱱᱟ ᱜᱟᱹᱰᱤ ᱫᱚ ᱥᱟᱭᱤᱰ ᱮᱱᱟ, ᱟᱨ ᱪᱮᱫ, ᱢᱟᱱᱮ ᱵᱟᱠᱚ ᱪᱟᱞᱟᱣ ᱫᱟᱲᱮᱭᱟᱫᱟ ᱛᱮ᱾ ᱛᱟᱭᱚᱢ ᱛᱮ ᱚᱸᱰᱮ ᱠᱷᱚᱡ ᱛᱤᱱᱟᱹᱜ ᱠᱚ ᱛᱟᱦᱮᱸ ᱠᱟᱱ ᱦᱚᱲ, ᱩᱱᱠᱩ ᱠᱚ ᱫᱟᱞ ᱦᱚᱪᱚᱭᱮᱱᱟ, ᱟᱨ ᱚᱱᱠᱟ ᱞᱮᱠᱟᱛᱮ ᱩᱱᱠᱩ ᱦᱚᱥᱯᱤᱴᱟᱞ ᱠᱚ ᱤᱫᱤ ᱠᱮᱫ ᱠᱚᱣᱟ ᱤᱱᱟᱹ ᱛᱟᱭᱱᱚᱢ, ᱟᱨ ᱜᱟᱹᱰᱤ ᱡᱟᱦᱟᱸ ᱛᱟᱦᱮᱸ ᱠᱟᱱ, ᱜᱟᱹᱰᱤ ᱫᱚ ᱨᱟᱯᱟᱜ ᱠᱮᱫᱟ ᱠᱚ, ᱟᱨ ᱪᱮᱫ, ᱩᱱᱠᱩ ᱡᱟᱦᱟᱸᱭ ᱠᱚ ᱮᱥᱮᱫ ᱞᱮᱫ, ᱡᱟᱦᱟᱸᱭ ᱠᱚ ᱴᱷᱚᱠᱚᱨ ᱦᱚᱪᱚᱭᱮᱱ᱾ ᱟᱪᱪᱷᱟ, ᱦᱮᱸ᱾ ᱟᱪᱪᱷᱟ, ᱚᱱᱟ ᱚᱠᱚᱭ ᱡᱮ ᱩᱱᱤ ᱢᱤᱫᱴᱮᱡ ᱠᱚ ᱫᱟᱞ ᱜᱚᱡ ᱠᱮᱫᱮ, ᱧᱮᱞᱚᱜ ᱠᱟᱱᱟᱭ, ᱩᱱᱤ ᱫᱚ ᱚᱱᱟ ᱜᱟᱹᱰᱤ ᱨᱮᱱ ᱫᱚ ᱪᱤᱞᱤ ᱛᱟᱦᱮᱸ ᱠᱟᱱᱟ? ᱚᱱᱟ ᱜᱟᱹᱰᱤ ᱡᱟᱦᱟᱸ ᱠᱚ ᱨᱟᱯᱟᱜ ᱠᱮᱫ, ᱚᱱᱟ ᱜᱟᱹᱰᱤ ᱥᱩᱨ ᱨᱮ ᱡᱟᱦᱟᱸᱭ ᱠᱚ ᱫᱟᱞ ᱜᱚᱡ ᱠᱮᱫᱮ ᱢᱤᱫᱴᱮᱱ? ᱦᱳᱭ, ᱩᱱᱤ ᱫᱚ ᱱᱩᱠᱩ ᱵᱚᱲᱚ ᱡᱚᱱᱚᱜᱳᱥᱴᱷᱤ ᱨᱮᱱ ᱦᱚᱲᱮ ᱛᱟᱦᱮᱸ ᱠᱟᱱᱟ᱾ ᱚᱱᱟ ᱜᱟᱹᱰᱤ ᱨᱮᱱ ᱠᱟᱱ ᱜᱮᱭᱟᱭ? ᱦᱮᱸ, ᱵᱟᱲᱟᱭ ᱞᱮᱠᱟ ᱛᱮᱫᱚ᱾ ᱩᱱᱤ ᱫᱚ ᱚᱸᱰᱮ ᱜᱮᱠᱚ ᱫᱟᱞ ᱜᱚᱡ ᱠᱮᱫᱮᱭᱟ ᱥᱮ ᱚᱠᱟᱨᱮ? ᱚᱱᱠᱟ ᱜᱮ ᱵᱟᱰᱟᱭ ᱠᱟᱱᱟ ᱟᱨ ᱪᱮᱫ᱾ ᱟᱪᱪᱷᱟ, ᱵᱟᱰᱟᱭ ᱞᱮᱠᱟᱛᱮ ᱵᱟᱝᱢᱟ ᱩᱱᱤ ᱠᱚᱱᱴᱨᱟᱠᱴᱚᱨ ᱛᱟᱦᱮᱸ ᱠᱟᱱᱟ, ᱚᱱᱠᱟ ᱠᱟᱱᱟ ᱥᱮ ᱵᱟᱝ ᱠᱟᱱᱟ? ᱱᱚᱣᱟ ᱠᱟᱛᱷᱟ ᱛᱤᱱᱟᱹᱜ ᱥᱟᱹᱨᱤᱭᱟᱜ ᱠᱟᱱᱟ ᱮᱱᱛᱮ, ᱚᱱᱟ ᱠᱚ ᱵᱟᱝ ᱦᱩᱭ ᱠᱟᱱᱟ᱾ ᱢᱮᱱᱠᱷᱟᱱ ᱡᱟᱦᱟᱸ ᱛᱟᱦᱟᱸ ᱨᱚᱲ ᱞᱮᱠᱷᱟᱱ ᱵᱟᱝ ᱜᱟᱱᱚᱜ ᱠᱟᱱᱟ᱾ ᱦᱮᱸ, ᱦᱮᱸ, ᱛᱤᱱᱟᱹᱜ ᱜᱟᱱ ᱥᱟᱹᱨᱤᱭᱟᱜ ᱠᱟᱱᱟ ᱫᱚ ᱮᱱᱛᱮ ᱱᱤᱛᱚᱜ ᱯᱩᱞᱤᱥᱟᱜ ᱡᱟᱸᱪ ᱛᱟᱭᱱᱚᱢ ᱜᱮ ᱦᱟᱸᱜ ᱥᱟᱱᱟᱢᱟᱜ ᱫᱚ ᱩᱰᱩᱠ ᱦᱤᱡᱩᱜᱼᱟ᱾ ᱟᱪᱪᱷᱟ, ᱛᱚᱵᱮ ᱮᱸᱰᱮᱠᱷᱟᱱ ᱱᱤᱛ ᱦᱟᱹᱵᱤᱡ ᱛᱮ ᱚᱱᱟ ᱠᱚᱨᱮᱱᱟᱜ ᱡᱟᱦᱟᱸ ᱟᱹᱰᱤᱜᱟᱱ ᱜᱨᱩᱯ ᱨᱮ ᱧᱮᱞᱚᱜᱚᱜ ᱠᱟᱱᱟ, ᱦᱳᱣᱟᱴᱥᱮᱯ ᱜᱨᱩᱯ, ᱦᱟᱱᱟ ᱱᱟᱣᱟ ᱠᱚ ᱥᱮᱭᱟᱨ ᱫᱟᱠᱚ, ᱪᱤᱠᱟᱹᱭ ᱫᱟᱠᱚ, ᱢᱮᱱᱠᱷᱟᱱ ᱚᱠᱟ ᱠᱚᱨᱮ ᱚᱲᱟᱜ ᱪᱚᱝ ᱚᱱᱠᱟ ᱠᱚ ᱡᱮᱨᱮᱫ ᱫᱟᱠᱚ, ᱚᱱᱟ ᱛᱤᱱᱟᱹᱜ ᱥᱟᱹᱨᱤ ᱱᱟᱥᱮ ᱠᱟᱱᱟ? ᱦᱮᱸ, ᱱᱚᱣᱟ ᱠᱟᱛᱷᱟ ᱥᱳᱥᱟᱞ ᱢᱤᱰᱤᱭᱟ ᱨᱮᱫᱚ ᱱᱚᱣᱟ ᱠᱚ ᱡᱷᱟᱞᱠᱟᱜ ᱠᱟᱱ ᱜᱮᱭᱟ ᱡᱷᱟᱞᱠᱟᱣ ᱫᱚ, ᱢᱮᱱᱠᱷᱟᱱ ᱠᱟᱛᱷᱟ ᱦᱩᱭᱱᱟ ᱚᱠᱟ ᱠᱚᱨᱮᱱᱟᱜ ᱠᱟᱱᱟ ᱦᱟᱸᱜ, ᱱᱚᱣᱟ ᱠᱚ ᱥᱯᱚᱥᱴᱚ ᱵᱟᱝ ᱵᱟᱰᱟᱭᱚᱜ ᱠᱟᱱᱟ ᱟᱨ ᱪᱮᱫ ᱠᱟᱨᱚᱱ ᱛᱮ ᱱᱚᱝᱠᱟᱱᱟᱜ ᱦᱩᱭᱩᱜ ᱠᱟᱱᱟ᱾ ᱢᱮᱱᱠᱷᱟᱱ ᱱᱤᱛ ᱦᱟᱹᱵᱤᱡ ᱛᱮ ᱯᱩᱞᱤᱥ ᱛᱚᱫᱚᱱᱛᱚ ᱨᱮ ᱢᱮᱱᱟᱜ ᱠᱚᱣᱟ ᱟᱨ ᱚᱱᱠᱟ ᱞᱮᱠᱟᱛᱮ ᱥᱟᱱᱛᱤ ᱥᱨᱤᱝᱠᱷᱚᱞᱟ ᱪᱮᱫ ᱞᱮᱠᱟᱨᱮ ᱛᱟᱦᱮᱱᱟ, ᱚᱱᱟ ᱞᱟᱹᱜᱤᱫ ᱯᱩᱞᱤᱥ ᱯᱨᱚᱥᱟᱥᱚᱱ ᱠᱚ ᱪᱷᱩᱴᱟᱹᱣ ᱠᱟᱱᱟ᱾ ᱦᱮᱸ, ᱟᱪᱪᱷᱟ, ᱱᱤᱛᱚᱜ ᱧᱮᱧᱮᱞ ᱨᱮ ᱟᱢᱟᱜ ᱟᱢᱫᱟᱡᱽ ᱨᱮ ᱥᱮ ᱚᱱᱟ ᱧᱮᱞᱚᱜ ᱠᱟᱱ ᱚᱠᱛᱚ ᱱᱤᱛᱚᱜ ᱞᱮᱠᱟᱛᱮ ᱚᱱᱟ ᱠᱚᱱᱴᱨᱳᱞ ᱥᱮᱫ ᱦᱤᱡᱩᱜᱼᱟ ᱥᱮ ᱵᱟᱝ? ᱱᱤᱛᱚᱜ ᱫᱚ ᱯᱩᱞᱤᱥ ᱯᱨᱚᱥᱟᱥᱚᱱ ᱡᱮᱦᱮᱛᱩ ᱠᱚ ᱠᱟᱲᱟᱣ ᱠᱟᱫᱟ, ᱚᱱᱟ ᱞᱮᱠᱟᱛᱮ ᱱᱤᱛᱚᱜ ᱫᱚ ᱠᱚᱱᱴᱨᱳᱞ ᱞᱟᱹᱜᱤᱫ ᱥᱚᱢᱵᱷᱚᱵ ᱦᱩᱭ ᱫᱟᱲᱮᱭᱟᱜᱼᱟ᱾ ᱟᱪᱪᱷᱟ, ᱴᱷᱤᱠ ᱜᱮᱭᱟ᱾ ᱟᱭᱢᱟ ᱟᱭᱢᱟ ᱥᱟᱨᱦᱟᱣ ᱛᱟᱦᱮᱱᱟ ᱱᱚᱣᱟ ᱞᱟᱹᱜᱤᱫ ᱛᱮ, ᱪᱮᱫᱟᱜ ᱡᱮ ᱮᱱᱟᱱ ᱠᱷᱚᱱ ᱱᱚᱣᱟ ᱨᱮᱭᱟᱜ ᱥᱮ ᱦᱚᱞᱟ ᱠᱷᱚᱱ ᱱᱚᱣᱟ ᱛᱚᱞᱟᱥ ᱨᱮ ᱛᱟᱦᱮᱸ ᱠᱟᱱᱟ, ᱚᱱᱠᱟ ᱯᱷᱩᱞ ᱰᱤᱴᱮᱞᱥ ᱵᱟᱝ ᱧᱟᱢᱚᱜ ᱠᱟᱱ ᱛᱟᱦᱮᱱᱟ᱾ ᱟᱨ ᱠᱷᱟᱹᱴᱤ ᱱᱟᱹᱴᱤ ᱚᱠᱚᱭ ᱦᱚᱸ ᱵᱟᱝᱠᱚ ᱞᱟᱹᱭ, ᱠᱷᱟᱹᱞᱤ ᱠᱚ ᱢᱮᱱᱫᱟ ᱱᱚᱝᱠᱟ ᱱᱚᱝᱠᱟ ᱞᱟᱹᱲᱦᱟᱹᱭ ᱞᱟᱜᱟᱣ ᱠᱟᱱᱟ, ᱥᱮᱸᱜᱮᱞ ᱞᱟᱜᱟᱣ ᱠᱟᱱᱟ, ᱦᱟᱱᱛᱮ ᱠᱚ ᱵᱚᱞᱚᱭᱮᱱᱟ, ᱦᱟᱱᱛᱮ ᱠᱚ ᱵᱚᱞᱚᱭᱮᱱᱟ, ᱚᱱᱠᱟ ᱠᱟᱛᱷᱟ ᱟᱭᱢᱟ ᱱᱚᱝᱠᱟᱱ ᱢᱤᱫᱴᱮᱱ ᱵᱷᱚᱭᱚᱝᱠᱚᱨ ᱠᱟᱛᱷᱟ ᱠᱚ ᱨᱚᱲ ᱮᱫᱟ᱾ ᱢᱮᱱᱠᱷᱟᱱ ᱚᱠᱚᱭᱟᱜ ᱠᱟᱛᱷᱟᱢ ᱯᱟᱹᱛᱭᱟᱹᱜᱼᱟ? ᱚᱱᱟ ᱠᱟᱨᱚᱱ ᱛᱮ ᱛᱮᱦᱮᱧ ᱡᱮᱦᱮᱛᱩ ᱟᱢ ᱫᱚ ᱚᱸᱰᱮ ᱨᱤᱯᱳᱨᱴᱤᱝ ᱮᱢ ᱪᱟᱞᱟᱣ ᱞᱮᱱᱟ, ᱢᱮᱱᱠᱷᱟᱱ ᱟᱢ ᱴᱷᱮᱱ ᱠᱷᱚᱱ ᱡᱟᱦᱟᱸ ᱟᱯᱰᱮᱴ ᱵᱟᱲᱟᱭᱮᱱᱟ, ᱱᱚᱣᱟ ᱠᱟᱨᱚᱱ ᱛᱮ ᱱᱤᱛᱚᱜ ᱫᱤᱥᱚᱢ ᱦᱚᱲ ᱥᱟᱱᱛᱤ ᱠᱚ ᱵᱩᱡᱷᱟᱹᱣᱟ ᱥᱮ ᱩᱱᱠᱩ ᱯᱩᱥᱴᱟᱹᱣ ᱠᱚ ᱵᱟᱡᱟᱣ ᱫᱟᱲᱮᱭᱟᱜᱼᱟ ᱡᱮ ᱱᱚᱣᱟ ᱟᱥᱟᱢ ᱫᱤᱥᱚᱢ, ᱡᱟᱦᱟᱸ ᱫᱚ BTR ᱮᱞᱟᱠᱟ ᱠᱚᱠᱲᱟᱡᱷᱟᱲ ᱨᱮ, ᱡᱟᱦᱟᱸ ᱫᱚ ᱠᱟᱹᱨᱤᱜᱟᱸᱣ ᱴᱚᱴᱷᱟ ᱨᱮ ᱱᱚᱝᱠᱟᱱᱟᱜ ᱢᱤᱫᱴᱮᱱ ᱫᱩᱨᱵᱷᱟᱜᱽᱜᱚᱡᱚᱱᱚᱠ ᱢᱤᱫᱴᱮᱱ ᱮᱠᱥᱤᱰᱮᱱᱴ ᱦᱩᱭᱱᱟ᱾ ᱟᱨ ᱚᱱᱟ ᱛᱟᱭᱚᱢ ᱜᱮ ᱱᱤᱛᱚᱜ ᱱᱚᱰᱮ ᱢᱟᱱᱮ ᱡᱟᱹᱛᱤᱜᱚᱛᱚ ᱡᱟᱦᱟᱸ ᱫᱚ ᱥᱚᱝᱜᱷᱚᱨᱥᱚ ᱨᱩᱯ ᱨᱮ ᱡᱟᱦᱟᱸᱭ ᱫᱚ ᱟᱹᱜᱩᱭ ᱠᱚ ᱜᱚᱴᱟᱭᱮᱫᱟ, ᱢᱮᱱᱠᱷᱟᱱ ᱚᱱᱟ ᱵᱤᱯᱷᱚᱞ ᱦᱩᱭᱩᱜᱼᱟ, ᱠᱟᱨᱚᱱ ᱚᱱᱟ ᱫᱚ ᱟᱹᱜᱩᱭ ᱨᱮᱭᱟᱜ ᱞᱟᱹᱠᱛᱤ ᱵᱟᱝ ᱠᱟᱱᱟ᱾ ᱟᱨ ᱚᱱᱟ ᱤᱫᱤ ᱠᱟᱛᱮᱫ ᱥᱟᱱᱟᱢ ᱦᱚᱲ ᱜᱮ ᱱᱤᱛᱚᱜ ᱪᱤᱱᱛᱟᱹᱭᱮᱱᱟ ᱠᱚ ᱡᱮ ᱚᱱᱟ ᱨᱮ ᱟᱥᱚᱞ ᱫᱚ ᱪᱮᱫ ᱠᱟᱱᱟ, ᱨᱚᱦᱚᱥᱭᱚ ᱪᱮᱫ ᱠᱟᱱᱟ᱾ ᱚᱱᱟ ᱨᱚᱦᱚᱥᱭᱚ ᱱᱤᱛᱚᱜ ᱡᱟᱦᱟᱸ ᱫᱚ ᱯᱩᱞᱤᱥ ᱯᱨᱚᱥᱟᱥᱚᱱ ᱠᱚ ᱯᱷᱮᱰ ᱠᱟᱱᱟ, ᱩᱱᱠᱩ ᱱᱚᱣᱟ ᱛᱚᱫᱚᱱᱛᱚ ᱠᱚ ᱛᱟᱭᱚᱢᱟ, ᱧᱮᱞ ᱟᱠᱚ ᱟᱨ ᱤᱱᱟᱹ ᱛᱟᱭᱚᱢ ᱠᱷᱟᱱ ᱜᱮ ᱚᱱᱟ ᱨᱮᱭᱟᱜ ᱯᱩᱨᱟᱹ ᱯᱩᱥᱴᱤᱠᱚᱨᱚᱱ ᱦᱩᱭᱩᱜᱼᱟ᱾ ᱢᱮᱱᱠᱷᱟᱱ ᱱᱤᱛ ᱦᱟᱹᱵᱤᱡ ᱨᱮ ᱟᱢᱟᱜ ᱵᱟᱰᱟᱭ ᱛᱤᱱᱟᱹᱜ ᱡᱚᱱ ᱠᱚ ᱮᱨᱮᱥᱴ ᱠᱟᱜ ᱠᱚᱣᱟ? 18 ᱡᱚᱱᱮᱢ ᱞᱟᱹᱭ ᱠᱮᱫᱟ, ᱢᱮᱱᱠᱷᱟᱱ ᱟᱨᱦᱚᱸ ᱮᱨᱮᱥᱴ ᱨᱮᱭᱟᱜ ᱥᱚᱢᱵᱷᱚᱵᱚᱱᱟ ᱢᱮᱱᱟᱜᱼᱟ ᱥᱮ ᱵᱟᱹᱱᱩᱜᱼᱟ? ᱤᱧ ᱫᱚ ᱱᱚᱝᱠᱟᱧ ᱢᱚᱱᱮᱭᱮᱫ ᱠᱟᱱᱟ, ᱱᱤᱛᱚᱜ ᱡᱟᱦᱟᱸᱭ ᱠᱟᱱᱟ ᱠᱚ ᱠᱟᱞᱯᱨᱤᱴ, ᱩᱱᱠᱩ ᱫᱚ ᱢᱟᱱᱮ ᱠᱟᱹᱱᱩᱱ ᱡᱟᱦᱟᱸ ᱢᱮᱱᱟᱜᱼᱟ, ᱛᱚ ᱠᱟᱹᱱᱩᱱ ᱞᱮᱠᱟᱛᱮ ᱥᱟᱹᱡᱟᱹᱭ ᱠᱚ ᱧᱟᱢ ᱢᱟ᱾ ᱟᱨ ᱦᱩᱭ ᱫᱟᱲᱮᱭᱟᱜᱼᱟ ᱱᱚᱣᱟ ᱨᱮ ᱯᱩᱞᱤᱥ ᱛᱩᱱᱠᱷᱤ ᱛᱚᱞᱟᱥ ᱨᱮ ᱢᱮᱱᱟᱜ ᱠᱚᱣᱟ, ᱟᱨ ᱚᱱᱠᱟ ᱞᱮᱠᱟᱛᱮ ᱡᱟᱹᱨᱩᱲ ᱜᱮ ᱱᱩᱠᱩ ᱥᱚᱢᱚᱭ ᱟᱹᱰᱤ ᱵᱟᱝ ᱞᱟᱜᱟᱣ ᱠᱚᱣᱟ, ᱡᱟᱹᱨᱩᱲ ᱜᱮ ᱱᱩᱠᱩ ᱡᱟᱦᱟᱸᱭ ᱠᱟᱱᱟ ᱠᱚ ᱠᱟᱞᱯᱨᱤᱴ ᱥᱮ ᱫᱩᱥᱤᱫᱟᱨ, ᱱᱩᱠᱩ ᱫᱚᱠᱚ ᱥᱟᱵ ᱠᱚᱣᱟ᱾ ᱴᱷᱤᱠ, ᱟᱭᱢᱟ ᱟᱭᱢᱟ ᱥᱟᱨᱦᱟᱣ ᱛᱟᱦᱮᱱᱟ ᱱᱤᱭᱟᱹ ᱧᱤᱫᱟᱹ ᱵᱟᱠᱷᱨᱟ ᱛᱮ᱾ ᱢᱟ ᱱᱤᱛᱚᱜ ᱫᱚ ᱱᱤᱭᱟᱹ ᱠᱷᱟᱡ ᱜᱮ, ᱡᱚᱦᱟᱨ᱾ ᱡᱚᱦᱟᱨ᱾